ᱱᱚᱜᱼᱚ ᱱᱚᱝᱠᱟ ᱫᱟᱜ ᱤᱧ ᱮᱢᱟᱜ ᱠᱟᱱᱟ᱾ ᱟᱲᱟᱜ ᱨᱮᱦᱚᱸ ᱫᱟᱜ ᱤᱧ ᱮᱢᱟᱜ ᱠᱟᱱ ᱛᱟᱵᱚᱱᱟ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱥᱟᱶ ᱥᱟᱶᱛᱮ ᱵᱟᱨ ᱯᱮ ᱫᱤᱱ ᱛᱟᱭᱚᱢ ᱤᱧ ᱦᱮᱡ ᱮᱱ ᱛᱟᱵᱚᱱᱟ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱫ᱾ ᱟᱨ ᱱᱚᱣᱟ ᱵᱷᱤᱰᱤᱭᱳ ᱧᱮᱧᱮᱞ ᱞᱟᱹᱜᱤᱫ ᱥᱟᱱᱟᱢ ᱠᱚᱧ ᱟᱛᱟᱝ ᱫᱟᱨᱟᱢᱮᱫ ᱯᱮ ᱛᱟᱵᱚᱱᱟ᱾ ᱛᱚ ᱦᱚᱸᱜᱼᱚᱭ ᱱᱚᱝᱠᱟ ᱛᱟᱵᱚᱱ ᱱᱤᱛᱚᱝ ᱴᱟᱭᱤᱢ ᱠᱚ ᱦᱩᱭᱱᱟ ᱥᱮᱛᱟᱜ ᱢᱚᱴᱟᱢᱩᱴᱤ 7ᱴᱟ 10-15 ᱢᱤᱱᱤᱴ ᱥᱟᱰᱮ ᱠᱟᱱᱟ ᱛᱟᱵᱚᱱ᱾ ᱟᱨ ᱱᱤᱛᱚᱜ ᱫᱷᱟᱹᱨᱤᱡ ᱦᱚᱸ ᱟᱞᱮ ᱥᱮᱫ ᱫᱚ ᱦᱚᱸᱜᱼᱚᱭ ᱱᱚᱝᱠᱟ ᱥᱤᱛᱩᱝ ᱫᱚ ᱩᱱᱟᱹᱜ ᱵᱟᱭ ᱥᱤᱛᱩᱝ ᱠᱟᱫᱟ, ᱩᱱᱟᱹᱜ ᱠᱮᱴᱮᱡ ᱥᱮᱴᱮᱡ ᱥᱤᱛᱩᱝ ᱫᱚ ᱵᱟᱝ ᱟᱹᱭᱠᱟᱹᱜ ᱠᱟᱱᱟ ᱛᱟᱵᱚᱱ᱾ ᱟᱨ ᱚᱠᱚᱭ ᱥᱮᱱ ᱚᱠᱟ ᱞᱮᱠᱟ ᱥᱤᱛᱩᱝ ᱫᱚ ᱥᱤᱛᱩᱝ ᱥᱮ ᱵᱟᱭ ᱥᱤᱛᱩᱝ ᱮᱫ ᱛᱟᱵᱚᱱ, ᱚᱱᱟ ᱠᱚᱫᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱤᱧ ᱫᱚ ᱛᱟᱵᱚᱱ ᱱᱤᱛᱚᱜ ᱫᱷᱟᱹᱨᱤᱡ ᱦᱚᱸ ᱨᱟᱵᱟᱝ ᱜᱤᱧ ᱵᱩᱡᱷᱟᱹᱣᱮᱫᱼᱟ, ᱢᱟᱱᱮ ᱥᱤᱛᱩᱝ ᱠᱚ ᱵᱮᱥ ᱫᱷᱟᱨᱟ ᱵᱟᱭ ᱠᱮᱴᱮᱡ ᱟᱠᱟᱱᱟ, ᱚᱱᱟ ᱠᱟᱨᱚᱱ ᱛᱮ ᱨᱟᱵᱟᱝ ᱨᱟᱵᱟᱝ ᱵᱩᱡᱷᱟᱹᱜ ᱠᱟᱱ ᱜᱮᱭᱟ ᱛᱟᱵᱚᱱ᱾ ᱟᱨ ᱛᱮᱦᱮᱧᱟᱜ ᱥᱤᱛᱩᱝ ᱦᱚᱸ ᱩᱱᱟᱹᱜ ᱠᱮᱴᱮᱡ ᱫᱚ ᱵᱟᱝ ᱵᱩᱡᱷᱟᱹᱜ ᱠᱟᱱᱟ, ᱠᱟᱹᱴᱤᱡ ᱵᱟᱝ ᱫᱚ ᱨᱤᱢᱤᱞ ᱛᱤᱢᱤᱞ ᱠᱚ ᱢᱮᱱᱟᱜ ᱜᱮ ᱪᱚᱝ ᱪᱮᱫ ᱪᱚᱝ ᱛᱟᱵᱚᱱ᱾ ᱟᱨ ᱦᱚᱞᱟ ᱜᱮ ᱯᱟᱨᱚᱢᱱᱟ 1 ᱡᱟᱱᱩᱣᱟᱨᱤ, ᱥᱮᱨᱢᱟ ᱨᱮᱱᱟᱜ ᱱᱟᱣᱟ ᱫᱤᱱ᱾ ᱚᱱᱟ ᱢᱤᱫ ᱵᱟᱨ ᱫᱤᱱ ᱞᱟᱦᱟ ᱟᱹᱰᱤ ᱜᱚᱢ, ᱟᱹᱰᱤ ᱫᱟᱹᱨᱭᱟᱹ ᱥᱟᱹᱨᱭᱟᱹᱭ ᱠᱩᱣᱟᱹᱥᱟ ᱵᱟᱲᱟ ᱠᱮᱜᱼᱟ᱾ ᱚᱱᱟ ᱠᱩᱣᱟᱹᱥᱟ ᱠᱟᱨᱚᱱ ᱛᱮ ᱵᱟᱨ ᱯᱮ ᱫᱤᱱ ᱫᱚ ᱟᱹᱰᱤ ᱠᱷᱟᱡ ᱟᱹᱰᱤ ᱜᱮ ᱨᱟᱵᱟᱝ ᱵᱩᱡᱷᱟᱹᱣ ᱮᱱᱟ᱾ ᱮᱠᱫᱚᱢ ᱨᱟᱵᱟᱝ ᱛᱮ ᱛᱷᱟᱨ ᱛᱷᱟᱨᱟᱣ ᱦᱚᱪᱚ ᱠᱮᱜᱼᱟᱭ ᱦᱚᱲᱢᱚ ᱠᱚ᱾ ᱟᱨ ᱛᱮᱦᱮᱧᱟᱜ ᱨᱟᱵᱟᱝ ᱦᱚᱸ ᱠᱟᱹᱴᱤᱡ ᱥᱚᱠᱛᱚ ᱜᱮ ᱵᱩᱡᱷᱟᱹᱜ ᱠᱟᱱᱟ᱾ ᱟᱫᱚ ᱠᱚᱥᱴᱚ ᱢᱚᱥᱴᱚ ᱚᱱᱠᱟ ᱜᱮ ᱵᱮᱨᱮᱫ ᱠᱟᱛᱮ ᱦᱚᱸᱜᱼᱚᱭ ᱱᱚᱝᱠᱟᱧ ᱦᱮᱡ ᱟᱠᱟᱱ ᱛᱟᱵᱚᱱᱟ᱾ ᱟᱨ ᱛᱮᱦᱮᱧ ᱱᱟᱜ ᱪᱮᱫ ᱠᱚᱧ ᱪᱤᱠᱟᱹᱭᱮᱫᱼᱟ ᱛᱟᱵᱚᱱ, ᱚᱱᱟ ᱠᱚ ᱧᱮᱧᱮᱞ ᱞᱟᱹᱜᱤᱫ ᱫᱮᱞᱟ ᱵᱚᱱ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱝ ᱴᱟᱭᱤᱢ ᱠᱚ ᱦᱩᱭ ᱠᱟᱱ ᱛᱟᱵᱚᱱᱟ ᱥᱮᱛᱟᱜ 8:30, 8:45 ᱜᱟᱱ ᱵᱟᱡᱟᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱤᱧ ᱫᱚ ᱫᱟᱹᱛᱟᱹᱱᱤ ᱥᱟᱹᱛ ᱵᱟᱲᱟ ᱠᱟᱛᱮ ᱱᱚᱜᱼᱚᱭ ᱤᱧ ᱡᱮᱰᱮᱨᱚᱜ ᱠᱟᱱᱟ᱾ ᱟᱨ ᱤᱧ ᱥᱟᱶ ᱥᱟᱶᱛᱮ ᱦᱚᱸᱜᱼᱚᱭ ᱢᱮᱱᱟᱭ ᱛᱟᱵᱚᱱᱟ ᱠᱟᱞᱩ ᱵᱟᱹᱵᱩ, ᱩᱱᱤ ᱦᱚᱸᱭ ᱡᱮᱰᱮᱨᱚᱜ ᱠᱟᱱᱟ ᱱᱚᱜᱼᱚᱭ ᱱᱚᱛᱮ ᱨᱮ᱾ ᱟᱨ ᱛᱮᱦᱮᱧ ᱫᱚ ᱞᱟᱞᱩ ᱫᱚ ᱵᱟᱹᱱᱩᱜ ᱟᱠᱟᱫᱮᱭᱟ ᱛᱟᱵᱚᱱ, ᱩᱱᱤ ᱫᱚ ᱚᱠᱟ ᱥᱮᱫ ᱪᱚᱝ ᱫᱟᱬᱟᱱᱮ ᱪᱟᱞᱟᱣ ᱟᱠᱟᱱᱟ᱾ ᱛᱚ ᱱᱚᱸᱰᱮᱧ ᱡᱮᱰᱮᱨᱚᱜ ᱠᱟᱱ ᱛᱟᱦᱮᱸᱫ ᱛᱤᱱᱟᱹᱜ ᱢᱚᱡᱽ, ᱟᱨ ᱚᱱᱛᱮ ᱠᱚ ᱦᱚᱦᱚ ᱟᱹᱫᱤᱧᱟ, ᱢᱮᱛᱟᱹᱧ ᱠᱟᱱᱟ ᱠᱚ, "ᱫᱮᱞᱟ ᱠᱚᱪᱟ ᱵᱟᱲᱜᱮ ᱥᱮᱱ ᱦᱤᱡᱩᱜ ᱢᱮ, ᱱᱚᱸᱰᱮ ᱠᱟᱹᱴᱤᱡ ᱠᱟᱹᱢᱤ ᱜᱚᱲᱚ ᱟᱞᱮ ᱢᱮ᱾" ᱟᱨ ᱪᱮᱫ ᱠᱚᱪᱚᱝ ᱠᱚ ᱠᱟᱹᱢᱤ ᱜᱚᱲᱚ ᱦᱚᱪᱚᱧ ᱠᱟᱱᱟ, ᱚᱱᱟ ᱠᱚᱫᱚ ᱦᱟᱸᱜ ᱫᱮᱞᱟ ᱵᱚᱱ ᱥᱮᱱ ᱠᱟᱛᱮ ᱜᱮᱵᱚᱱ ᱧᱮᱞᱟ᱾ ᱴᱷᱤᱠ ᱜᱮᱭᱟ, ᱛᱟᱦᱚᱞᱮ ᱱᱤᱛᱚᱜ ᱫᱚ ᱤᱱᱠᱟᱹ ᱜᱤᱧ ᱡᱮᱰᱮᱨᱚᱜ ᱠᱟᱱᱟ᱾ ᱟᱨ ᱛᱟᱭᱚᱢ ᱛᱮ ᱥᱚᱢᱚᱭ ᱠᱚ ᱡᱩᱫᱤᱧ ᱧᱟᱢᱟ, ᱮᱱᱠᱷᱟᱱ ᱟᱨᱦᱚᱸ ᱜᱷᱩᱨᱤᱧ ᱡᱮᱰᱮᱨᱚᱜᱼᱟ ᱦᱟᱸᱜ᱾ ᱛᱮᱦᱮᱧ ᱫᱚ ᱡᱮᱰᱮᱨ ᱫᱚ ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱟᱨ ᱱᱚᱰᱮ ᱱᱩᱭ ᱠᱟᱞᱩ ᱵᱟᱹᱵᱩ ᱜᱩᱞᱮᱜᱼᱟᱭ, ᱚᱠᱚᱭ ᱪᱚᱭ ᱜᱩᱞᱟᱭ ᱠᱟᱱᱟ᱾ ᱟᱫᱚ ᱚᱱᱟ ᱠᱚᱪᱟ ᱵᱟᱲᱜᱮ ᱥᱮᱫ ᱜᱤᱧ ᱥᱮᱱ ᱥᱮᱴᱮᱨ ᱞᱮᱱ ᱜᱮ᱾ ᱯᱷᱟᱭᱱᱟᱞᱤ ᱠᱚᱪᱟ ᱵᱟᱲᱜᱮ ᱦᱮᱡ ᱥᱮᱴᱮᱨ ᱩᱛᱟᱹᱨ ᱟᱠᱟᱱ ᱛᱟᱵᱚᱱᱟ᱾ ᱟᱨ ᱧᱮᱞᱟᱵᱚᱱ ᱠᱚᱪᱟ ᱵᱟᱲᱜᱮ ᱨᱮ ᱪᱮᱫ ᱪᱮᱫ ᱟᱲᱟᱜ ᱥᱟᱠᱟᱢ ᱠᱚ ᱥᱟᱨᱮᱡ ᱟᱠᱟᱱᱟ ᱥᱮ ᱪᱮᱫ ᱠᱚ ᱦᱩᱭ ᱟᱠᱟᱱᱟ᱾ ᱛᱚ ᱱᱚᱜᱼᱚᱭ ᱦᱟᱸᱜ ᱧᱮᱞ ᱯᱮ ᱛᱟᱵᱚᱱ, ᱱᱚᱜᱼᱚᱭ ᱱᱚᱣᱟ ᱡᱟᱦᱟᱸ ᱥᱩᱨ ᱨᱮ ᱢᱮᱱᱟᱜᱼᱟ, ᱱᱚᱣᱟ ᱫᱚ ᱟᱨᱟᱜ ᱜᱮ ᱧᱮᱞᱚᱜ ᱠᱟᱱ ᱛᱟᱵᱚᱱ, ᱟᱨᱟᱜ ᱜᱟᱸᱫᱷᱟᱨᱤ ᱠᱟᱱᱟ᱾ ᱟᱨ ᱱᱚᱜᱼᱚᱭ ᱛᱟᱵᱚᱱ ᱦᱟᱹᱨᱭᱟᱹᱲ ᱜᱮ ᱫᱷᱩᱱᱤᱭᱟᱹ ᱟᱲᱟᱜ᱾ ᱟᱨ ᱱᱚᱛᱮ ᱨᱮ ᱢᱮᱱᱟᱜ ᱟᱠᱟᱫᱟ ᱛᱟᱵᱚᱱ, ᱱᱚᱣᱟ ᱠᱚᱫᱚ ᱵᱤᱢᱥ ᱠᱟᱱᱟ᱾ ᱟᱨ ᱱᱚᱣᱟ ᱯᱟᱥᱴᱟ ᱱᱚᱰᱮ ᱢᱩᱞᱟᱹ ᱛᱟᱦᱮᱸ ᱠᱟᱱᱟ, ᱱᱚᱜᱼᱚᱭ ᱤᱱᱟᱹᱜ ᱜᱟᱱ ᱥᱟᱨᱮᱡ ᱟᱠᱟᱱᱟ᱾ ᱟᱨ ᱛᱟᱲᱟ ᱛᱟᱲᱟ ᱛᱮ ᱡᱚᱢ ᱦᱩᱭ ᱠᱟᱱᱟ, ᱟᱨ ᱡᱚᱢ ᱠᱟᱛᱮ ᱤᱱᱟᱹᱜ ᱜᱟᱱ ᱥᱟᱨᱮᱡ ᱢᱮᱱᱟᱜ ᱟᱠᱟᱫᱟ᱾ ᱟᱨ ᱱᱚᱣᱟ ᱠᱚᱫᱚ ᱠᱟᱹᱴᱤᱡ ᱨᱤᱡᱮᱠᱴ ᱧᱚᱜ ᱟᱠᱟᱱᱟ ᱱᱚᱣᱟ ᱢᱩᱞᱟᱹ ᱫᱚ, ᱟᱫᱚ ᱚᱱᱟᱛᱮ ᱥᱟᱨᱮᱡ ᱢᱮᱱᱟᱜᱼᱟ᱾ ᱟᱨ ᱛᱟᱵᱚᱱ ᱱᱚᱜᱼᱚᱭ ᱱᱚᱰᱮ ᱢᱤᱫ ᱞᱟᱭᱤᱱ ᱵᱤᱢᱥ ᱢᱮᱱᱟᱜᱼᱟ, ᱱᱚᱣᱟ ᱡᱚ ᱡᱟᱹᱞᱤ ᱵᱟᱦᱟᱜ ᱠᱟᱱᱟ᱾ ᱟᱨ ᱦᱚᱸᱜᱼᱚᱭ ᱱᱚᱰᱮ ᱢᱤᱫ ᱯᱟᱹᱴᱤ ᱢᱮᱱᱟᱜᱼᱟ, ᱫᱷᱩᱱᱤᱭᱟᱹ ᱟᱲᱟᱜ ᱮᱨ ᱢᱮᱱᱟᱜᱼᱟ, ᱱᱚᱣᱟ ᱦᱚᱸᱜᱼᱚᱭ ᱵᱟᱨ ᱥᱟᱠᱟᱢᱚᱜ ᱞᱟᱹᱜᱤᱫᱚᱜ ᱠᱟᱱᱟ ᱱᱤᱛᱚᱝ ᱜᱮ ᱚᱢᱚᱱ ᱠᱟᱛᱮ᱾ ᱟᱨ ᱚᱱᱮ ᱚᱱᱠᱟ ᱯᱮ ᱧᱮᱞ ᱠᱮᱫ ᱛᱟᱵᱚᱱᱟ ᱪᱮᱫ ᱪᱮᱫ ᱠᱚ ᱢᱮᱱᱟᱜᱼᱟ ᱠᱚᱪᱟ ᱵᱟᱲᱜᱮ ᱨᱮ ᱱᱤᱛᱚᱝ᱾ ᱟᱨ ᱚᱱᱮ ᱫᱟᱜ ᱯᱟᱴᱟᱱ ᱥᱮ ᱪᱮᱫ ᱮ ᱠᱟᱹᱢᱤ ᱦᱚᱪᱚᱧ ᱞᱟᱹᱜᱤᱫ ᱛᱟᱵᱚᱱ, ᱟᱫᱚ ᱫᱟᱜ ᱠᱚᱧ ᱯᱟᱴᱟᱱ ᱠᱟᱜ ᱞᱮᱜᱮ᱾ ᱱᱚᱜᱼᱚ ᱱᱚᱝᱠᱟ ᱫᱟᱜ ᱤᱧ ᱮᱢᱟᱜ ᱠᱟᱱᱟ᱾ ᱟᱲᱟᱜ ᱠᱚ ᱧᱮᱞ ᱛᱟᱵᱚᱱ ᱯᱮ, ᱱᱚᱜᱼᱚᱭ ᱱᱚᱝᱠᱟ ᱢᱮᱱᱟᱜᱼᱟ᱾ ᱟᱨᱟᱜ ᱜᱟᱸᱫᱷᱟᱨᱤ ᱟᱲᱟᱜ ᱱᱤᱜᱼᱤ ᱱᱤᱝᱠᱟᱹ ᱦᱟᱨᱟ ᱟᱠᱟᱱᱟ, ᱡᱚᱢ ᱪᱟᱹᱞᱩ ᱩᱛᱟᱹᱨ ᱟᱠᱟᱱᱟ, ᱡᱚᱢ ᱦᱚᱸᱞᱮ ᱡᱚᱢᱮᱫᱼᱟ ᱛᱟᱵᱚᱱ᱾ ᱟᱨ ᱚᱱᱛᱮ ᱫᱷᱩᱱᱤᱭᱟᱹ ᱟᱲᱟᱜ ᱫᱚ ᱚᱱᱮ ᱚᱱᱠᱟ, ᱚᱱᱟ ᱦᱚᱸ ᱞᱟᱹᱴᱩ ᱞᱟᱹᱴᱩ ᱦᱟᱨᱟ ᱟᱠᱟᱱᱟ ᱟᱨ ᱡᱚᱢ ᱦᱚᱸᱞᱮ ᱡᱚᱢ ᱮᱫᱟ᱾ ᱫᱟᱜ ᱫᱚ ᱚᱱᱟ ᱨᱤᱧ ᱮᱢᱟᱜ ᱠᱟᱱᱟ, ᱱᱚᱣᱟ ᱦᱚᱸ ᱡᱚ ᱵᱟᱦᱟᱜ ᱠᱟᱱᱟ᱾ ᱱᱚᱜᱼᱚᱭ ᱱᱚᱝᱠᱟ ᱟᱲᱟᱜ ᱨᱮᱦᱚᱸ ᱫᱟᱜ ᱤᱧ ᱮᱢᱟᱜ ᱠᱟᱱ ᱛᱟᱵᱚᱱᱟ᱾ ᱯᱷᱟᱭᱱᱟᱞᱤ ᱠᱚᱪᱟ ᱵᱟᱲᱜᱮ ᱨᱮᱱᱟᱜ ᱫᱟᱜ ᱯᱟᱴᱟᱱ ᱠᱟᱹᱢᱤ ᱥᱮ ᱟᱨᱦᱚᱸ ᱡᱟᱵᱚᱛᱤᱭᱚ ᱠᱟᱹᱢᱤ ᱠᱚ ᱡᱚᱛᱚᱧ ᱥᱟᱹᱛ ᱵᱟᱲᱟ ᱟᱠᱟᱫᱟ ᱛᱟᱵᱚᱱ᱾ ᱟᱨ ᱱᱤᱛᱚᱜ ᱫᱚ ᱛᱟᱵᱚᱱᱤᱧ ᱥᱮᱱᱚᱜᱼᱟ ᱠᱚᱪᱟ ᱵᱟᱲᱜᱮ ᱠᱷᱚᱱ ᱫᱚ ᱮᱴᱟᱜ ᱥᱮᱱ᱾ ᱮᱴᱟᱜ ᱥᱮᱫ ᱢᱟᱱᱮ ᱢᱮᱱᱮᱫ ᱟᱹᱧ ᱛᱟᱵᱚᱱ ᱞᱩᱜᱽᱲᱤᱡ ᱠᱟᱹᱴᱤᱡ ᱤᱧ ᱥᱟᱯᱷᱟ ᱵᱟᱲᱟ ᱠᱟᱜᱼᱟ᱾ ᱵᱟᱨᱭᱟ ᱯᱮᱭᱟ ᱜᱟᱱ ᱞᱩᱜᱽᱲᱤᱡ ᱢᱮᱱᱟᱜᱼᱟ, ᱟᱫᱚ ᱚᱱᱟ ᱠᱚ ᱥᱟᱨᱯ ᱫᱟᱜ ᱨᱮ ᱡᱚᱵᱮ ᱠᱟᱛᱮ ᱤᱧ ᱥᱚᱵᱚᱫ ᱥᱟᱯᱷᱟ ᱵᱟᱲᱟ ᱠᱟᱜᱼᱟ᱾ ᱟᱫᱚ ᱚᱱᱛᱮ ᱜᱮ ᱦᱟᱸᱜ ᱤᱧ ᱥᱮᱱᱚᱜ ᱠᱟᱱ ᱛᱟᱵᱚᱱᱟ ᱱᱤᱛᱚᱝ ᱫᱚ᱾ ᱟᱨ ᱛᱟᱵᱚᱱ ᱱᱚᱜᱼᱚᱭ ᱱᱚᱣᱟ ᱟᱨᱟᱜ ᱜᱟᱸᱫᱷᱟᱨᱤ ᱟᱲᱟᱜ, ᱱᱚᱣᱟ ᱜᱟᱸᱫᱷᱟᱨᱤ ᱟᱲᱟᱜ ᱠᱟᱹᱴᱤᱡ ᱤᱧ ᱛᱩᱫ ᱠᱮᱫᱟ ᱛᱟᱵᱚᱱ᱾ ᱱᱚᱜᱼᱚᱭ ᱱᱚᱰᱮ ᱦᱟᱸᱜ ᱤᱱᱟᱹᱜ ᱜᱟᱱᱤᱧ ᱛᱩᱫ ᱠᱟᱫᱟ, ᱩᱫᱩᱜ ᱟᱯᱮ ᱠᱟᱱ ᱛᱟᱵᱚᱱᱟᱹᱧ᱾ ᱱᱚᱜᱼᱚᱭ ᱢᱚᱴᱟᱢᱩᱴᱤ ᱢᱤᱫ ᱢᱩᱴᱷᱟᱹ ᱜᱟᱱᱤᱧ ᱛᱩᱫ ᱠᱟᱫᱟ ᱛᱟᱵᱚᱱ᱾ ᱟᱨ ᱫᱷᱩᱱᱤᱭᱟᱹ ᱟᱲᱟᱜ ᱠᱤᱪᱷᱩ ᱜᱟᱱᱤᱧ ᱛᱟᱲᱟᱣ ᱠᱮᱫ ᱛᱟᱵᱚᱱᱟ᱾ ᱛᱚ ᱴᱷᱤᱠ ᱜᱮᱭᱟ ᱦᱟᱸᱜ ᱛᱟᱵᱚᱱ, ᱱᱚᱣᱟ ᱠᱚᱪᱟ ᱵᱟᱲᱜᱮ ᱠᱷᱚᱱ ᱫᱚᱧ ᱩᱰᱩᱝᱚᱜ ᱠᱟᱱᱟ᱾ ᱠᱚᱪᱟ ᱵᱟᱲᱜᱮ ᱨᱮᱱᱟᱜ ᱠᱟᱹᱢᱤ ᱠᱚᱫᱚ ᱥᱟᱹᱛ ᱵᱟᱲᱟᱭᱮᱱᱟ᱾ ᱟᱨ ᱚᱱᱛᱮ ᱠᱷᱚᱱᱟᱜ ᱦᱮᱡ ᱠᱟᱛᱮ ᱛᱟᱵᱚᱱ ᱱᱤᱛᱚᱜ ᱫᱚᱧ ᱢᱚᱱᱮᱭᱮᱫᱼᱟ ᱠᱟᱹᱴᱤᱡ ᱞᱩᱜᱽᱲᱤ ᱥᱟᱵ ᱫᱟᱜ ᱨᱮ ᱡᱚᱵᱮ ᱠᱟᱛᱮ ᱠᱟᱹᱴᱤᱡ ᱤᱧ ᱥᱟᱯᱷᱟ ᱵᱟᱲᱟ ᱠᱟᱜᱼᱟ ᱛᱟᱵᱚᱱ᱾ ᱟᱨ ᱚᱱᱟ ᱞᱟᱹᱜᱤᱫ ᱜᱮ ᱪᱟᱞᱟᱜ ᱠᱟᱹᱱᱟᱹᱧ ᱛᱟᱵᱚᱱ ᱦᱟᱸᱜ ᱱᱤᱛᱚᱝ ᱫᱚ ᱚᱱᱟ ᱫᱟᱜ ᱜᱷᱟᱴ ᱥᱮᱱ᱾ ᱵᱟᱹᱞᱛᱤ ᱨᱮ ᱥᱟᱵ ᱫᱟᱜ ᱠᱚᱧ ᱜᱩᱞᱟᱹᱣᱟ ᱟᱨ ᱚᱱᱟᱨᱮ ᱞᱩᱜᱽᱲᱤᱡ ᱠᱚᱧ ᱡᱚᱵᱮ ᱠᱟᱜᱼᱟ ᱛᱟᱵᱚᱱ᱾ ᱱᱚᱜᱼᱚ ᱱᱚᱝᱠᱟ ᱥᱟᱵ ᱫᱟᱜ ᱠᱚ ᱜᱩᱞᱟᱹᱣ ᱪᱟᱹᱞᱩ ᱟᱠᱟᱱᱟ ᱵᱟᱹᱞᱛᱤ ᱨᱮ᱾ ᱟᱨ ᱦᱩᱭ ᱩᱛᱟᱹᱨ ᱟᱠᱟᱱᱟ ᱜᱩᱞᱟᱹᱣ ᱠᱟᱛᱮ᱾ ᱜᱩᱞᱟᱹᱣ ᱥᱟᱹᱛ ᱞᱮᱠᱟᱜᱮ ᱞᱩᱜᱽᱲᱤ ᱫᱚ ᱵᱮᱥᱤ ᱵᱟᱹᱱᱩᱜ ᱟᱠᱟᱫᱟ, ᱱᱚᱜᱼᱚᱭ ᱢᱤᱫᱴᱟᱝ᱾ ᱱᱚᱜᱼᱚᱭ ᱢᱤᱫᱴᱤᱡ, ᱵᱟᱨᱭᱟ ᱤᱱᱟᱨ ᱢᱮᱱᱟᱜ ᱟᱠᱟᱫᱟ᱾ ᱱᱚᱣᱟ ᱵᱟᱨᱭᱟ ᱜᱮ ᱛᱮᱦᱮᱧ ᱫᱚᱧ ᱥᱟᱯᱷᱟ ᱠᱟᱜ ᱠᱟᱱᱟ᱾ ᱟᱨ ᱥᱤᱛᱩᱝ ᱦᱚᱸᱛᱚ ᱚᱱᱠᱟ ᱵᱟᱭ ᱥᱤᱛᱩᱝ ᱮᱜᱼᱟ, ᱮᱱᱠᱷᱟᱱ ᱢᱚᱴᱟ ᱢᱚᱴᱟ ᱞᱩᱜᱽᱲᱤᱡ ᱠᱚᱫᱚ ᱥᱟᱵ ᱦᱚᱸ ᱵᱟᱝ ᱜᱟᱱᱚᱜ ᱠᱟᱱᱟ, ᱨᱚᱦᱚᱲᱚᱜᱼᱟ ᱥᱮ ᱵᱟᱝ ᱦᱟᱸᱜ ᱠᱳᱱᱳ ᱵᱷᱚᱨᱥᱟ ᱵᱟᱝ ᱵᱩᱡᱩᱜ ᱠᱟᱱᱟ᱾ ᱚᱱᱮ ᱚᱱᱠᱟ ᱡᱚᱵᱮ ᱵᱟᱲᱟ ᱠᱟᱹᱫᱟᱹᱧ ᱟᱨ ᱢᱤᱫ ᱜᱷᱟᱹᱲᱤᱡ ᱛᱟᱦᱮᱸ ᱦᱚᱪᱚᱜ, ᱛᱟᱨᱯᱚᱨᱮ ᱦᱟᱸᱜ ᱤᱧ ᱪᱚᱠᱚᱭ ᱠᱟᱜᱼᱟ᱾ ᱱᱤᱛᱚᱜ ᱴᱟᱭᱤᱢ ᱠᱚ ᱦᱩᱭᱱᱟ ᱥᱮᱛᱟᱜ ᱢᱚᱴᱟᱢᱩᱴᱤ 9ᱴᱟ ᱜᱟᱱ ᱵᱟᱡᱟᱜ ᱞᱟᱹᱜᱤᱫᱚᱜ ᱠᱟᱱᱟ ᱛᱟᱵᱚᱱ᱾ ᱟᱨ ᱮᱱᱟᱝ ᱡᱟᱦᱟᱸ ᱞᱩᱜᱽᱲᱤᱡ ᱥᱟᱵ ᱫᱟᱜ ᱨᱤᱧ ᱡᱚᱵᱮ ᱞᱮᱫ ᱛᱟᱵᱚᱱᱟ, ᱚᱱᱟ ᱞᱩᱜᱽᱲᱤᱡ ᱠᱚᱧ ᱪᱚᱠᱚᱭ ᱠᱟᱜᱼᱟ, ᱚᱱᱟ ᱥᱟᱶ ᱥᱟᱶᱛᱮ ᱤᱧ ᱦᱚᱸᱧ ᱨᱮᱭᱟᱲ ᱛᱚᱨᱟᱜᱼᱟ᱾ ᱟᱨ ᱱᱤᱛᱚᱜ ᱫᱚ ᱥᱤᱛᱩᱝ ᱦᱚᱸᱭ ᱥᱤᱛᱩᱝ ᱠᱟᱜᱼᱟ, ᱚᱱᱟ ᱤᱭᱟᱹᱛᱮ ᱨᱟᱵᱟᱝ ᱫᱚ ᱠᱟᱹᱴᱤᱡ ᱠᱚᱢ ᱧᱚᱜ ᱵᱩᱡᱷᱟᱹᱜ ᱠᱟᱱᱟ, ᱠᱮᱴᱮᱡ ᱧᱚᱜ ᱠᱟᱱᱟ ᱥᱤᱛᱩᱝ ᱠᱚᱫᱚ᱾ ᱴᱷᱤᱠ ᱜᱮᱭᱟ, ᱨᱮᱭᱟᱲ ᱥᱟᱹᱛ ᱵᱟᱲᱟ ᱞᱮᱱ ᱜᱤᱧ ᱛᱟᱵᱚᱱ, ᱟᱨ ᱧᱮᱞ ᱦᱩᱭᱩᱜᱼᱟ ᱪᱮᱫ ᱠᱚᱧ ᱪᱤᱠᱟᱹᱭᱮᱫᱼᱟ ᱦᱟᱸᱜ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱥᱮᱛᱟᱜ ᱢᱚᱴᱟᱢᱩᱴᱤ 10ᱴᱟ ᱜᱟᱱ ᱥᱟᱰᱮᱭᱮᱱᱟ᱾ ᱟᱨ ᱱᱚᱜᱼᱚᱭ ᱱᱚᱝᱠᱟ ᱛᱟᱵᱚᱱ ᱤᱧ ᱫᱚ ᱨᱮᱭᱟᱲ ᱯᱷᱨᱮᱥ ᱥᱟᱹᱛ ᱩᱛᱟᱹᱨ ᱟᱠᱟᱱᱟᱹᱧ᱾ ᱟᱨ ᱧᱮᱞ ᱛᱟᱵᱚᱱᱟᱹᱧ ᱱᱤᱛᱚᱜ ᱫᱚ ᱱᱟᱥᱛᱟ ᱨᱮᱱᱟᱜ ᱟᱭᱴᱮᱢ ᱠᱚ ᱪᱮᱫ ᱠᱚ ᱢᱮᱱᱟᱜᱼᱟ ᱥᱮ ᱵᱟᱹᱱᱩᱜᱼᱟ᱾ ᱟᱨ ᱢᱮᱱᱟᱜ ᱠᱷᱟᱱᱤᱧ ᱱᱟᱥᱛᱟᱜ ᱛᱟᱵᱚᱱᱟ᱾ ᱴᱷᱤᱠ ᱜᱮᱭᱟ ᱛᱟᱦᱚᱞᱮ, ᱴᱷᱤᱠ ᱜᱮᱭᱟ, ᱫᱮᱞᱟ ᱵᱚᱱ ᱛᱟᱦᱚᱞᱮᱧ ᱧᱮᱞ ᱞᱮᱜᱮ ᱛᱟᱵᱚᱱ᱾ ᱟᱨ ᱱᱟᱥᱛᱟ ᱵᱟᱠᱷᱨᱟ ᱟᱭᱴᱮᱢ ᱠᱚᱫᱚ ᱨᱮᱰᱤ ᱩᱛᱟᱹᱨ ᱦᱩᱭ ᱠᱟᱱᱟ᱾ ᱟᱨ ᱦᱚᱸᱜᱼᱚ ᱱᱟ ᱠᱚ ᱢᱮᱱᱟᱜ ᱟᱠᱟᱫᱟ ᱛᱮᱦᱮᱧ ᱫᱚ ᱛᱟᱵᱚᱱ, ᱱᱚᱜᱼᱚᱭ ᱧᱮᱞ ᱯᱮ ᱦᱟᱸᱜ᱾ ᱦᱚᱸᱜᱼᱚᱭ ᱱᱚᱣᱟ ᱛᱷᱟᱹᱨᱤ ᱨᱮ ᱠᱷᱟᱡᱟᱲᱤ ᱢᱮᱱᱟᱜ ᱟᱠᱟᱫ ᱛᱟᱵᱚᱱᱟ, ᱟᱨ ᱪᱚᱯ ᱟᱨ ᱡᱤᱞᱟᱹᱯᱤ ᱢᱮᱱᱟᱜ ᱟᱠᱟᱫᱟ᱾ ᱛᱚ ᱱᱟᱥᱛᱟ ᱠᱚᱧ ᱡᱚᱢ ᱵᱟᱲᱟ ᱠᱟᱜ ᱞᱮᱜᱮ ᱛᱟᱵᱚᱱ, ᱟᱨ ᱥᱟᱯᱲᱟᱣ ᱵᱟᱲᱟ ᱠᱟᱛᱮ ᱰᱤᱭᱩᱴᱤ ᱠᱚ ᱡᱚᱭᱮᱱ ᱦᱩᱭᱩᱜᱼᱟ᱾ ᱱᱟᱥᱛᱟ ᱡᱚᱢ ᱠᱚᱫᱚ ᱥᱟᱹᱛ ᱩᱛᱟᱹᱨ ᱟᱠᱟᱱ ᱛᱟᱵᱚᱱᱟᱹᱧ, ᱟᱨ ᱱᱤᱛᱚᱜ ᱫᱚ ᱴᱟᱭᱤᱢ ᱦᱚᱸ ᱦᱩᱭᱮᱱ ᱛᱟᱵᱚᱱᱟ ᱢᱚᱴᱟᱢᱩᱴᱤ 10ᱴᱟ 15-20 ᱢᱤᱱᱤᱴ ᱵᱟᱡᱟᱜ ᱠᱟᱱ ᱛᱟᱵᱚᱱᱟ᱾ ᱟᱫᱚ ᱥᱟᱯᱲᱟᱣ ᱵᱟᱲᱟ ᱠᱟᱛᱮ ᱚᱱᱟ ᱰᱤᱭᱩᱴᱤ ᱡᱟᱭᱜᱟ ᱥᱮᱫ ᱥᱮᱱ ᱠᱟᱛᱮ ᱰᱤᱭᱩᱴᱤ ᱠᱚᱜᱮᱧ ᱡᱚᱭᱮᱱ ᱛᱟᱵᱚᱱᱟ᱾ ᱱᱤᱛᱚᱜ ᱴᱟᱭᱤᱢ ᱦᱩᱭᱮᱱ ᱛᱟᱵᱚᱱᱟ ᱛᱤᱠᱤᱱ ᱢᱚᱴᱟᱢᱩᱴᱤ 1:45ᱴᱟ ᱜᱟᱱ ᱵᱟᱡᱟᱣ ᱟᱠᱟᱱᱟ᱾ ᱟᱨ ᱤᱧ ᱫᱚ ᱛᱟᱵᱚᱱ ᱛᱮᱦᱮᱧ ᱫᱚ ᱚᱱᱟ ᱰᱤᱭᱩᱴᱤ ᱡᱟᱭᱜᱟ ᱨᱮᱫᱚ ᱠᱟᱹᱴᱤᱡ ᱴᱟᱭᱤᱢᱤᱧ ᱧᱟᱢ ᱧᱚᱜ ᱠᱮᱫᱟ, ᱢᱟᱱᱮ ᱢᱟᱡᱟᱱ ᱫᱟᱠᱟ ᱡᱚᱢ ᱵᱟᱠᱷᱨᱟ ᱥᱚᱢᱚᱭ ᱠᱚ ᱮᱢᱟᱫᱤᱧᱟ᱾ ᱟᱫᱚ ᱚᱱᱟᱛᱮ ᱨᱩᱢ ᱥᱮᱫ ᱜᱤᱧ ᱦᱮᱡ ᱮᱱᱟ ᱫᱟᱠᱟ ᱡᱚᱢ ᱵᱟᱠᱷᱨᱟ ᱜᱮ᱾ ᱟᱨ ᱫᱟᱠᱟ ᱩᱛᱩ ᱤᱥᱤᱱ ᱵᱟᱠᱷᱨᱟ ᱫᱚ ᱤᱧ ᱨᱮ ᱡᱚᱴᱟᱣ ᱢᱮᱱᱟᱜ ᱟᱠᱟᱫᱮ ᱛᱤᱧᱟᱹ, ᱟᱫᱚ ᱩᱱᱤ ᱜᱮ ᱤᱥᱤᱱ ᱵᱟᱲᱟᱭᱮᱫ ᱛᱟᱦᱮᱱ᱾ ᱛᱚ ᱚᱱᱟ ᱫᱟᱠᱟ ᱩᱛᱩ ᱤᱥᱤᱱ ᱨᱩᱢ ᱥᱮᱱ ᱜᱮ ᱥᱮᱱ ᱠᱟᱛᱮ ᱤᱧ ᱧᱮᱞᱟ, ᱟᱨ ᱧᱮᱞ ᱠᱟᱛᱮ ᱤᱥᱤᱱ ᱠᱟᱛᱮ ᱥᱟᱹᱛ ᱠᱟᱱᱟ ᱡᱩᱫᱤ, ᱮᱱᱠᱷᱟᱱ ᱡᱚᱢ ᱦᱩᱭᱩᱜᱼᱟ᱾ ᱟᱨ ᱪᱮᱫ ᱪᱮᱫ ᱟᱭᱴᱮᱢ ᱢᱮᱱᱟᱜᱼᱟ ᱚᱱᱟ ᱠᱚᱦᱚᱸᱧ ᱧᱮᱞᱟ ᱛᱟᱵᱚᱱ, ᱟᱨ ᱧᱮᱞ ᱠᱟᱛᱮ ᱡᱚᱢ ᱫᱚ ᱤᱧ ᱜᱤᱧ ᱡᱚᱢᱟ᱾ ᱴᱷᱤᱠ ᱜᱮᱭᱟ, ᱛᱚᱵᱮ ᱫᱮᱞᱟ ᱵᱚᱱᱤᱧ ᱧᱮᱞ ᱞᱮᱜᱮ᱾ ᱛᱚ ᱢᱟᱡᱟᱱ ᱵᱟᱠᱷᱨᱟ ᱟᱭᱴᱮᱢ ᱠᱚᱫᱚ ᱤᱥᱤᱱ ᱥᱟᱹᱛ ᱩᱛᱟᱹᱨ ᱟᱠᱟᱱᱟ ᱱᱤᱛᱚᱜ ᱜᱟᱱᱤᱡ᱾ ᱟᱨ ᱟᱭᱴᱮᱢ ᱠᱚᱫᱚ ᱦᱟᱸᱜ ᱦᱚᱸᱜᱼᱚ ᱱᱟ ᱠᱚ ᱢᱮᱱᱟᱜ ᱟᱠᱟᱫᱟ᱾ ᱛᱷᱟᱹᱨᱤ ᱨᱮ ᱢᱮᱱᱟᱜ ᱟᱠᱟᱫᱟ ᱫᱟᱠᱟ, ᱟᱨ ᱫᱟᱠᱟ ᱫᱷᱟᱨᱮ ᱫᱷᱟᱨᱮ ᱛᱮᱜᱮ ᱡᱚᱛᱚ ᱠᱤᱪᱷᱩ ᱫᱚᱦᱚ ᱢᱮᱱᱟᱜᱼᱟ᱾ ᱚᱱᱮ ᱢᱤᱫ ᱥᱟᱭᱤᱰ ᱨᱮ ᱢᱩᱞᱟᱹ ᱟᱲᱟᱜ ᱛᱤᱠᱤ, ᱟᱨ ᱚᱱᱮ ᱟᱨᱟᱜ ᱜᱟᱸᱫᱷᱟᱨᱤ ᱥᱟᱶᱛᱮ ᱢᱮᱱᱟᱜ ᱟᱠᱟᱫᱟ ᱟᱹᱞᱩ, ᱟᱨ ᱢᱟᱹᱨᱤᱪ ᱫᱚ ᱚᱱᱮ ᱵᱟᱨᱭᱟᱧ ᱦᱟᱛᱟᱣ ᱟᱠᱟᱫᱟ᱾ ᱟᱨ ᱫᱟᱹᱞ ᱩᱛᱩ ᱢᱮᱱᱟᱜᱼᱟ᱾ ᱫᱟᱹᱞ ᱩᱛᱩ ᱠᱳᱣᱟᱞᱤᱴᱤ ᱨᱮᱱᱟᱜ ᱞᱮᱵᱮᱞ ᱫᱚ ᱛᱮᱦᱮᱧ ᱫᱚ ᱟᱹᱰᱤ ᱦᱟᱭ ᱜᱮᱭᱟ, ᱢᱟᱱᱮ ᱫᱟᱹᱨᱭᱟᱹ ᱥᱟᱹᱨᱭᱟᱹ ᱧᱚᱜ ᱜᱮᱭᱟ᱾ ᱛᱚ ᱡᱚᱢ ᱠᱟᱜ ᱞᱮᱜᱤᱧ᱾ ᱛᱚ ᱚᱱᱮ ᱚᱱᱠᱟ ᱢᱟᱸᱡᱟᱱ ᱫᱟᱠᱟ ᱡᱚᱢ ᱠᱚ ᱦᱩᱭ ᱵᱟᱲᱟᱭᱮᱱ ᱠᱷᱟᱱ, ᱟᱫᱚ ᱱᱤᱛᱚᱜ ᱫᱚ ᱟᱨᱚ ᱜᱷᱩᱨᱮᱧ ᱨᱩᱣᱟᱹᱲ ᱥᱮᱱᱚᱜᱼᱟ, ᱡᱟᱦᱟᱸ ᱡᱟᱭᱜᱟ ᱨᱤᱧ ᱰᱤᱭᱩᱴᱤᱭᱮᱫ ᱛᱟᱦᱮᱱ, ᱚᱱᱟ ᱡᱟᱭᱜᱟ ᱜᱮ᱾ ᱟᱨ ᱫᱷᱤᱱᱟᱹᱝ ᱧᱤᱫᱟᱹ ᱥᱮᱫ ᱦᱟᱸᱜ ᱤᱧ ᱪᱷᱩᱴᱤᱜᱼᱟ᱾ ᱟᱫᱚ ᱧᱤᱫᱟᱹ ᱛᱤᱱᱟᱹᱜ ᱜᱷᱟᱹᱲᱤᱡᱚᱜ ᱠᱟᱱ ᱪᱚᱝ ᱦᱟᱸᱜ, ᱵᱟᱹᱧ ᱞᱟᱹᱭ ᱫᱟᱲᱮᱭᱟᱜ ᱠᱟᱱᱟ ᱱᱤᱛᱚᱝ ᱫᱚ᱾ ᱛᱚ ᱴᱷᱤᱠ ᱜᱮᱭᱟ, ᱱᱤᱛᱚᱜ ᱫᱚ ᱤᱱᱠᱟᱹ ᱜᱮ᱾ ᱟᱨ ᱧᱮᱞ ᱦᱩᱭᱩᱜᱼᱟ ᱫᱷᱤᱱᱟᱹᱝ ᱵᱮᱞᱟ ᱪᱮᱫ ᱠᱚ ᱪᱤᱠᱟᱹ ᱦᱩᱭᱩᱜ ᱠᱟᱱᱟ ᱦᱟᱸᱜ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱧᱤᱫᱟᱹ ᱢᱚᱴᱟᱢᱩᱴᱤ ᱳᱭ 9:45 ᱜᱟᱱ ᱵᱟᱡᱟᱜ ᱠᱟᱱ ᱜᱮᱭᱟ᱾ ᱟᱨ ᱰᱤᱭᱩᱴᱤ ᱠᱚᱫᱚ ᱡᱚᱛᱚ ᱪᱷᱩᱴᱤ ᱪᱟᱵᱟ ᱵᱟᱲᱟ ᱠᱟᱛᱮ ᱤᱧ ᱫᱚ ᱱᱚᱜᱼᱚᱭ ᱱᱤᱛᱚᱜ ᱜᱮ ᱦᱟᱸᱜ ᱨᱩᱢ ᱛᱤᱧ ᱥᱮᱴᱮᱨ ᱩᱛᱟᱹᱨ ᱟᱠᱟᱱ ᱛᱟᱵᱚᱱᱟ᱾ ᱟᱫᱚ ᱛᱮᱦᱮᱧ ᱫᱚ ᱠᱟᱹᱴᱤᱡ ᱫᱮᱨᱤ ᱧᱚᱜ ᱮᱱ ᱜᱤᱭᱟᱹᱧ, ᱩᱱᱟᱹᱜ ᱛᱟᱲᱟᱛᱟᱲᱤ ᱪᱷᱩᱴᱤ ᱵᱟᱠᱚ ᱪᱷᱩᱴᱤ ᱠᱟᱹᱧ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚᱭ ᱱᱤᱝᱠᱟᱹ ᱜᱮ ᱛᱟᱦᱮᱸ ᱠᱟᱱᱟ᱾ ᱛᱚ ᱵᱷᱤᱰᱤᱭᱳ ᱠᱚ ᱧᱮᱞ ᱠᱟᱛᱮ ᱡᱩᱫᱤ ᱯᱮ ᱠᱩᱥᱤᱭᱟᱜ ᱛᱟᱵᱚᱱᱟ, ᱮᱱᱠᱷᱟᱱ ᱞᱟᱭᱤᱠ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱱᱟᱣᱟ ᱦᱮᱡ ᱠᱟᱛᱮ ᱵᱷᱤᱰᱤᱭᱳ ᱠᱚᱯᱮ ᱧᱮᱞ ᱵᱟᱲᱟᱭᱮᱫ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱞᱟᱹᱜᱤᱫ ᱛᱮ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ ᱦᱟᱸᱜ᱾ ᱟᱨ ᱟᱨᱦᱚᱸ ᱧᱟᱯᱟᱢ ᱟᱵᱚᱱ ᱦᱟᱸᱜ ᱱᱮᱠᱥᱴ ᱵᱷᱤᱰᱤᱭᱳ ᱨᱮ᱾